ᱳᱰᱤᱥᱟ ᱨᱤᱱᱤᱡ ᱡᱟᱦᱟᱸᱭ ᱞᱳᱠᱚᱯᱨᱤᱭᱚ ᱢᱩᱠᱷᱭᱚᱢᱚᱱᱛᱨᱤ ᱪᱮ ᱞᱚᱠᱚᱝᱠᱚ ᱢᱩᱠᱷᱭᱚᱢᱚᱱᱛᱨᱤ ᱠᱚ ᱢᱮᱱᱮᱜᱼᱟ, ᱢᱳᱦᱚᱱ ᱪᱚᱨᱚᱬ ᱢᱟᱹᱡᱷᱤ, ᱛᱮᱦᱮᱧ ᱟᱹᱫᱤᱢ ᱱᱤᱭᱩᱡᱽ ᱴᱤᱢ ᱚᱱᱟ ᱢᱩᱠᱷᱭᱚᱢᱚᱱᱛᱨᱤ ᱡᱤᱞᱟ ᱨᱮᱱᱟᱝ ᱢᱤᱫ ᱟᱹᱛᱩ ᱨᱮ ᱥᱮᱴᱮᱨ ᱟᱠᱟᱱᱟ, ᱡᱟᱦᱟᱸ ᱫᱚ ᱟᱱᱫᱚᱯᱩᱨ ᱥᱚᱵ ᱰᱤᱵᱤᱡᱚᱱ ᱪᱮ ᱟᱱᱫᱚᱯᱩᱨ ᱵᱞᱚᱠ ᱨᱮᱱᱟᱝ ᱢᱚᱱᱦᱚᱨᱯᱩᱨ ᱯᱚᱧᱪᱟᱭᱮᱛ ᱯᱚᱱᱟᱥᱤ ᱡᱷᱚᱨᱚᱱ ᱥᱩᱨ ᱨᱮᱱᱟᱝ ᱡᱟᱦᱟᱸ ᱥᱚᱱᱟᱠᱚᱪᱟ ᱟᱹᱛᱩ᱾ ᱟᱨ ᱥᱚᱱᱟᱠᱚᱪᱟ ᱟᱹᱛᱩ ᱛᱮᱜᱮ ᱛᱮᱦᱮᱧ ᱥᱮᱴᱮᱨ ᱠᱟᱛᱮ ᱞᱮ ᱧᱮᱞ ᱠᱮᱜᱼᱟ ᱡᱮ ᱢᱩᱠᱷᱭᱚᱢᱚᱱᱛᱨᱤ ᱟᱹᱛᱩ ᱨᱮᱦᱚᱸ ᱱᱚᱝᱠᱟᱱ ᱚᱱᱦᱮᱲᱟ ᱨᱮ ᱟᱠᱚᱨᱤᱱ ᱡᱟᱹᱛᱤ ᱨᱤᱱ ᱪᱮ ᱟᱠᱚ ᱜᱟᱛᱟᱠ ᱨᱤᱱ ᱦᱚᱲ ᱱᱚᱝᱠᱟ ᱚᱵᱚᱥᱛᱟ ᱨᱮ ᱢᱮᱱᱟᱜ ᱠᱚᱣᱟ᱾ ᱡᱟᱦᱟᱸ ᱪᱮ ᱱᱚᱣᱟ ᱥᱚᱱᱟᱠᱚᱪᱟ ᱟᱹᱛᱩ ᱯᱮ ᱧᱮᱞᱮᱜᱼᱟ, ᱱᱚᱣᱟ ᱟᱹᱛᱩ ᱛᱮ ᱯᱩᱭᱞᱩ ᱦᱤᱡᱩᱜ ᱞᱟᱹᱜᱤᱫ ᱦᱚᱨ ᱵᱟᱝᱢᱟ ᱰᱟᱦᱟᱨ ᱴᱷᱤᱠ ᱥᱮ ᱵᱟᱹᱱᱩᱜᱼᱟ, ᱡᱟᱦᱟᱸ ᱫᱚ ᱰᱷᱚᱰᱟ ᱰᱷᱤᱯᱟᱹ ᱥᱟᱶᱛᱮ ᱵᱩᱨᱩ ᱫᱷᱤᱨᱤ ᱪᱚᱴ ᱛᱮ ᱛᱟᱲᱟᱢ ᱛᱟᱲᱟᱢ ᱛᱮ ᱦᱮᱡ ᱛᱮᱢ ᱵᱚᱲᱦᱮᱜᱼᱟ, ᱡᱟᱦᱟᱸ ᱨᱮ ᱪᱮ ᱜᱟᱹᱰᱤ ᱢᱚᱴᱚᱨ ᱦᱚᱸ ᱪᱮ ᱥᱟᱭᱠᱮᱞ ᱦᱚᱸ ᱟᱹᱜᱩ ᱞᱟᱹᱜᱤᱫ ᱜᱮ ᱵᱟᱝ ᱥᱚᱢᱵᱷᱚᱵᱚᱜᱼᱟ᱾ ᱚᱱᱠᱟᱱ ᱡᱟᱭᱜᱟ ᱧᱩᱛᱩᱢ ᱠᱤᱱᱛᱩ ᱥᱚᱱᱟᱠᱚᱪᱟ, ᱚᱱᱟ ᱦᱚᱸ ᱢᱩᱠᱷᱭᱚᱢᱚᱱᱛᱨᱤᱭᱟᱜ ᱡᱤᱞᱟ ᱨᱮ᱾ ᱟᱨ ᱱᱚᱰᱮᱱ ᱠᱚ ᱦᱚᱲ ᱡᱟᱦᱟᱸ 18-20 ᱯᱚᱨᱤᱵᱟᱨ ᱢᱮᱱᱟᱜ ᱠᱚᱣᱟ, ᱩᱱᱠᱩ ᱧᱩ ᱞᱟᱹᱜᱤᱫ ᱫᱟᱜ ᱱᱤᱛ ᱦᱚᱸ ᱵᱮᱵᱚᱥᱛᱟ ᱵᱟᱹᱱᱩᱜᱼᱟ᱾ ᱱᱚᱰᱮᱱ ᱠᱚ ᱦᱚᱲ ᱥᱟᱞᱟᱜ ᱜᱟᱯᱟᱞᱢᱟᱨᱟᱣ ᱠᱟᱛᱮ ᱞᱮ ᱵᱩᱡᱷᱟᱹᱣ ᱠᱮᱜᱼᱟ ᱡᱮ ᱱᱚᱣᱟ ᱟᱹᱛᱩ ᱱᱚᱰᱮ 100 ᱵᱚᱨᱥᱚ ᱯᱟᱠᱷᱟᱯᱟᱠᱷᱤ ᱦᱩᱭᱩᱜ ᱠᱟᱱᱟ ᱱᱚᱰᱮ ᱟᱹᱛᱩ ᱫᱤᱥᱚᱢ ᱵᱮᱱᱟᱣ ᱠᱟᱛᱮ, ᱮᱱᱛᱮ ᱨᱮᱦᱚᱸ ᱱᱤᱛ ᱦᱚᱸ ᱢᱚᱣᱞᱤᱠᱚ ᱥᱩᱵᱤᱫᱷᱟ ᱢᱮᱱᱫᱚ ᱧᱩ ᱫᱟᱜ ᱞᱟᱹᱜᱤᱫ ᱵᱮᱵᱚᱥᱛᱟ ᱵᱟᱹᱱᱩᱜᱼᱟ᱾ ᱡᱟᱦᱟᱸ ᱫᱚ ᱦᱤᱡᱩᱜ ᱠᱟᱱ ᱛᱟᱦᱮᱸ ᱞᱮ ᱦᱚᱨ ᱥᱮᱫ ᱨᱮᱜᱮ ᱞᱮ ᱧᱮᱞ ᱠᱮᱜᱼᱟ ᱡᱮ ᱢᱤᱫᱴᱟᱝ ᱜᱟᱹᱰᱭᱟᱹ ᱞᱮᱠᱟ ᱢᱮᱱᱟᱜᱼᱟ, ᱡᱟᱦᱟᱸ ᱜᱟᱹᱰᱭᱟᱹ ᱨᱮ ᱪᱮ ᱰᱟᱹᱝᱨᱤ, ᱢᱮᱨᱚᱢ, ᱥᱩᱠᱨᱤ, ᱥᱮᱛᱟ ᱥᱟᱶ ᱥᱟᱶᱛᱮ ᱱᱚᱰᱮᱱ ᱠᱚ ᱢᱮᱱᱟᱜ ᱠᱚ ᱦᱚᱲ ᱦᱚᱸ ᱚᱱᱟ ᱫᱟᱜ ᱜᱮᱠᱚ ᱧᱩᱭᱮᱜᱼᱟ᱾ ᱟᱨ ᱚᱱᱟ ᱫᱟᱜ ᱨᱮ ᱨᱮᱴᱚ ᱢᱟᱠᱚ ᱫᱚᱱ ᱵᱟᱲᱟᱭ ᱠᱟᱱᱟ, ᱫᱚᱱ ᱵᱟᱲᱟᱭ ᱠᱟᱱᱟ, ᱦᱟᱹᱠᱩ ᱢᱟᱠᱚ ᱜᱷᱮᱣᱞᱟ ᱵᱟᱲᱟᱭ ᱠᱟᱱᱟ, ᱥᱟᱶᱛᱮ ᱡᱷᱚᱞ ᱦᱚᱸ ᱪᱮ ᱠᱤᱠᱤᱲ ᱵᱤᱧ ᱦᱚᱸᱠᱚ ᱫᱟᱬᱟᱱ ᱠᱟᱱ ᱛᱟᱦᱮᱸᱫ᱾ ᱚᱱᱟ ᱠᱤᱠᱤᱲ ᱵᱤᱧ ᱪᱮ ᱦᱟᱹᱠᱩ ᱠᱷᱚᱱ ᱵᱟᱧᱪᱟᱣ ᱞᱟᱹᱜᱤᱫ ᱛᱮ ᱢᱤᱫᱴᱟᱝ ᱠᱚᱯᱲᱟ ᱛᱮ ᱚᱱᱟ ᱫᱟᱜ ᱠᱚ ᱪᱷᱟᱹᱱᱤᱭᱮᱜᱼᱟ, ᱡᱷᱚᱞ ᱪᱮ ᱠᱤᱠᱤᱲ ᱵᱤᱧ ᱠᱚ ᱟᱞᱚ ᱠᱚ ᱵᱚᱞᱚᱱ ᱢᱟ᱾ ᱚᱱᱠᱟ ᱛᱮᱦᱚᱸ ᱱᱚᱣᱟ ᱴᱚᱴᱷᱟ ᱨᱤᱱ ᱦᱚᱲ ᱱᱚᱣᱟ ᱟᱠᱚᱣᱟᱜ ᱡᱤᱣᱤ ᱵᱟᱹᱛᱤ ᱵᱟᱧᱪᱟᱣ ᱞᱟᱹᱜᱤᱫ ᱛᱮ ᱥᱚᱝᱜᱷᱚᱨᱥᱚ ᱠᱟᱛᱮᱫ ᱢᱮᱱᱟᱜ ᱠᱚᱣᱟ᱾ ᱥᱟᱶ ᱥᱟᱶᱛᱮ ᱱᱚᱰᱮ ᱴᱚᱞᱟ ᱞᱮ ᱵᱚᱞᱚᱭᱮᱱᱟ, ᱞᱮ ᱧᱮᱞ ᱠᱮᱜᱼᱟ ᱱᱚᱰᱮ ᱢᱤᱫᱴᱟᱝ ᱜᱟᱱ ᱦᱚᱸ ᱯᱟᱠᱟ ᱚᱲᱟᱜ, ᱡᱟᱦᱟᱸ ᱪᱮ ᱥᱚᱨᱠᱟᱨ, ᱢᱟᱲᱟᱝᱤᱡ ᱥᱚᱨᱠᱟᱨ ᱦᱚᱸᱭ ᱫᱟᱹᱵᱤ ᱟᱹᱜᱩᱭᱮᱫ ᱛᱟᱦᱮᱸᱫ ᱟᱨ ᱱᱤᱛᱚᱜᱤᱡ ᱥᱚᱨᱠᱟᱨ ᱦᱚᱸᱭ ᱫᱟᱹᱵᱤ ᱟᱹᱜᱩᱭᱮᱫᱼᱟ ᱡᱮ ᱤᱧ ᱟᱭᱢᱟ ᱜᱟᱱ ᱦᱚᱲ ᱯᱟᱠᱟ ᱚᱲᱟᱜ ᱤᱧ ᱮᱢ ᱟᱠᱟᱫ ᱠᱚᱣᱟ᱾ ᱱᱤᱛᱚᱜ ᱟᱠᱚᱣᱟᱜ ᱨᱮᱠᱚᱨᱰ ᱯᱚᱛᱨᱚ ᱨᱮᱢ ᱧᱮᱞ ᱞᱮᱠᱷᱟᱱ ᱫᱚ ᱡᱮ ᱩᱰᱤᱥᱟ ᱨᱮ ᱪᱮ ᱠᱮᱣᱡᱷᱚᱨ ᱨᱮᱦᱚᱸ ᱱᱚᱣᱟ ᱠᱚᱪᱟ ᱚᱲᱟᱜ, ᱵᱟᱝᱢᱟ ᱵᱩᱥᱩᱵ ᱚᱲᱟᱜ, ᱠᱷᱟᱯᱨᱟ ᱚᱲᱟᱜ ᱪᱮ ᱴᱟᱹᱭᱤᱞ ᱚᱲᱟᱜ ᱦᱚᱸ ᱵᱟᱹᱱᱩᱜᱼᱟ᱾ ᱡᱮᱛᱮ ᱠᱚ ᱯᱟᱠᱟ ᱚᱲᱟᱜ ᱠᱟᱜᱼᱟ ᱠᱚ, ᱱᱚᱛᱷᱤ ᱯᱚᱛᱨᱚ ᱨᱮᱢ ᱧᱮᱞ ᱞᱮᱠᱷᱟᱱ, ᱠᱟᱜᱚᱡᱽ ᱯᱚᱛᱨᱚ ᱨᱮᱢ ᱧᱮᱞ ᱞᱮᱠᱷᱟᱱ᱾ ᱢᱮᱱᱠᱷᱟᱱ ᱱᱚᱣᱟ ᱴᱚᱞᱟ ᱞᱮ ᱦᱮᱡ ᱠᱟᱛᱮ ᱞᱮ ᱧᱮᱞ ᱠᱮᱜᱼᱟ ᱡᱮ ᱯᱟᱠᱟ ᱚᱲᱟᱜ ᱜᱮ ᱵᱟᱹᱱᱩᱜᱼᱟ, ᱴᱟᱭᱤᱞ ᱠᱷᱟᱯᱟᱨ ᱵᱩᱥᱩᱵ ᱱᱚᱝᱠᱟᱱᱟᱜ ᱚᱲᱟᱜ ᱜᱮ ᱢᱮᱱᱟᱜᱼᱟ᱾ ᱟᱨ ᱥᱤᱞᱯᱤᱧ ᱧᱮᱞ ᱠᱷᱟᱱ ᱩᱱᱫᱤᱱ ᱡᱟᱦᱟᱸ ᱛᱟᱦᱮᱱ ᱠᱟᱱ ᱛᱟᱦᱮᱸᱫ ᱢᱟᱫ ᱨᱮᱭᱟᱜ ᱥᱤᱞᱯᱤᱧ, ᱚᱱᱠᱟᱱ ᱥᱤᱞᱯᱤᱧ ᱦᱚᱸ ᱱᱚᱰᱮ ᱪᱤᱛᱟᱹᱨ ᱧᱮᱞ ᱧᱟᱢᱮᱱᱟ, ᱡᱟᱦᱟᱸ ᱪᱮ 2026 ᱢᱚᱥᱤᱦᱟ ᱨᱮ ᱡᱟᱦᱟᱸ ᱨᱮ ᱱᱚᱣᱟ ᱫᱤᱥᱚᱢ ᱨᱤᱱᱤᱡ ᱯᱨᱚᱫᱷᱟᱱ ᱢᱚᱱᱛᱨᱤ ᱢᱳᱫᱤ ᱟᱨ ᱢᱩᱠᱷᱭᱚ ᱢᱚᱱᱛᱨᱤ ᱢᱳᱦᱚᱱ ᱪᱚᱨᱚᱬ ᱢᱟᱹᱡᱷᱤ, ᱨᱟᱥᱴᱨᱚᱯᱚᱛᱤ ᱫᱨᱚᱯᱚᱫᱤ ᱢᱩᱨᱢᱩ ᱟᱠᱚᱣᱟᱜ ᱫᱤᱥᱚᱢ ᱨᱮ ᱱᱚᱜᱼᱚ ᱱᱚᱝᱠᱟᱱ ᱚᱵᱚᱥᱛᱟ ᱨᱮ ᱟᱹᱫᱤᱵᱟᱹᱥᱤ ᱵᱟᱝᱢᱟ ᱟᱠᱚ ᱨᱮᱱ ᱜᱟᱛᱟᱠ ᱨᱮᱱ ᱦᱚᱲ ᱢᱮᱱᱟᱜ ᱠᱚᱣᱟ᱾ ᱚᱱᱟ ᱥᱟᱶ ᱥᱟᱶᱛᱮ ᱧᱮᱞᱮᱱᱟ ᱱᱚᱰᱮ ᱡᱮ ᱠᱚᱨᱮᱱᱴ ᱨᱮᱭᱟᱜ ᱥᱩᱵᱤᱫᱷᱟ ᱱᱤᱛ ᱫᱷᱟᱹᱨᱤᱡ ᱦᱚᱸ ᱵᱟᱹᱱᱩᱜᱼᱟ᱾ ᱡᱟᱦᱟᱸ ᱪᱮ ᱴᱟᱨᱜᱮᱴ ᱮ ᱫᱚᱦᱚ ᱞᱮᱜᱼᱟ ᱢᱳᱫᱤ, 19 ᱥᱩᱫᱷᱟ ᱛᱮ ᱡᱚᱛᱚ ᱴᱚᱞᱟ ᱨᱮ, ᱡᱚᱛᱚ ᱚᱲᱟᱜ ᱨᱮ ᱠᱚᱨᱮᱱᱴ ᱥᱩᱵᱤᱫᱷᱟ ᱪᱮ ᱠᱚᱨᱮᱱᱴ ᱵᱟᱹᱛᱤ ᱡᱩᱞᱩᱜᱼᱟ, ᱢᱮᱱᱠᱷᱟᱱ 26 ᱦᱩᱭᱱᱟ, ᱚᱱᱟ ᱦᱚᱸ ᱵᱟᱝ ᱦᱩᱭ ᱞᱮᱱᱟ᱾ ᱟᱨ ᱡᱟᱦᱟᱸ ᱦᱟᱨ ᱜᱷᱚᱨ ᱱᱚᱞ ᱠᱤ ᱡᱚᱞ ᱪᱮ ᱪᱮᱫ ᱢᱤᱫᱴᱟᱝ ᱥᱞᱳᱜᱟᱱ ᱛᱟᱭ ᱛᱟᱦᱮᱸ ᱠᱟᱱᱟ ᱢᱳᱫᱤᱭᱟᱜ, ᱡᱚᱛᱚ ᱚᱲᱟᱜ ᱨᱮ ᱱᱚᱲᱚ ᱛᱮ ᱡᱮ ᱯᱟᱭᱤᱯ ᱛᱮ ᱫᱟᱜ ᱥᱮᱴᱮᱨᱚᱜᱼᱟ, ᱢᱮᱱᱠᱷᱟᱱ ᱱᱚᱣᱟ ᱴᱚᱞᱟ ᱫᱚᱠᱚ ᱦᱤᱲᱤᱧ ᱟᱠᱟᱫᱼᱟ ᱯᱟᱞᱮᱫ, ᱡᱮ ᱞᱮᱠᱷᱟ ᱨᱮ ᱵᱟᱹᱱᱩᱜᱼᱟ᱾ ᱚᱱᱟᱛᱮ ᱱᱤᱛ ᱫᱷᱟᱹᱨᱤᱡ ᱛᱮ ᱱᱚᱣᱟ ᱴᱚᱞᱟ ᱨᱮᱱ ᱦᱚᱲ ᱧᱩ ᱫᱟᱜ ᱨᱮᱭᱟᱜ ᱥᱩᱵᱤᱫᱷᱟ ᱜᱮ ᱵᱟᱝ ᱠᱚ ᱧᱟᱢᱮᱜᱼᱟ᱾ ᱱᱚᱰᱮ ᱠᱚᱨᱮᱱᱴ ᱢᱟ ᱵᱟᱹᱱᱩᱜᱼᱟ, ᱵᱟᱹᱱᱩᱜᱼᱟ, ᱚᱱᱟ ᱥᱟᱶ ᱥᱟᱶᱛᱮ ᱱᱮᱴᱣᱟᱨᱠ ᱨᱮᱭᱟᱜ ᱥᱩᱵᱤᱫᱷᱟ ᱦᱚᱸ ᱵᱟᱹᱱᱩᱜᱼᱟ, ᱡᱟᱦᱟᱸ ᱠᱷᱟᱹᱛᱤᱨ ᱛᱮ ᱱᱤᱛᱚᱜ ᱡᱟᱦᱟᱸ ᱰᱤᱡᱤᱴᱟᱞ ᱤᱱᱰᱤᱭᱟ ᱨᱮᱭᱟᱜ ᱱᱟᱨᱟ ᱠᱚ ᱮᱢᱮᱜᱼᱟ, ᱚᱱᱟ ᱱᱚᱰᱮ ᱫᱚ ᱯᱷᱮᱞ ᱮ ᱢᱟᱨᱟᱣ ᱟᱠᱟᱜᱼᱟ᱾ ᱰᱤᱡᱤᱴᱟᱞ ᱤᱱᱰᱤᱭᱟ ᱪᱤᱠᱟᱹᱛᱮ ᱱᱚᱰᱮ ᱱᱮᱴᱣᱟᱨᱠ ᱵᱟᱭ ᱧᱟᱢᱟ, ᱚᱱᱟ ᱦᱚᱸ ᱵᱟᱹᱱᱩᱜᱼᱟ᱾ ᱥᱟᱶ ᱥᱟᱶᱛᱮ ᱱᱚᱰᱮ ᱡᱚᱛᱚ ᱠᱷᱚᱱ ᱢᱳᱣᱞᱤᱠ ᱥᱩᱵᱤᱫᱷᱟ ᱱᱤᱛᱚᱜ ᱚᱝᱜᱚᱱᱵᱟᱲᱤ, ᱚᱝᱜᱚᱱᱵᱟᱲᱤ ᱦᱚᱸ ᱵᱟᱹᱱᱩᱜᱼᱟ, ᱪᱮ ᱥᱠᱩᱞ ᱦᱚᱸ ᱵᱟᱹᱱᱩᱜᱼᱟ, ᱡᱟᱦᱟᱸ ᱠᱷᱟᱹᱛᱤᱨ ᱛᱮ ᱱᱚᱰᱮᱱ ᱠᱚ ᱠᱟᱹᱡ ᱠᱟᱹᱡ ᱜᱤᱫᱽᱨᱟᱹ ᱠᱚᱯᱮ ᱧᱮᱞᱮᱫ ᱠᱚᱣᱟ, ᱮᱱᱮᱡ ᱡᱚᱝ ᱨᱮᱜᱮ ᱠᱚ ᱵᱮᱥᱛᱚ ᱟᱠᱟᱱᱟ, ᱚᱞᱚᱜ ᱯᱟᱲᱦᱟᱣ ᱥᱮᱱ ᱫᱚ ᱵᱟᱝ ᱠᱚ ᱞᱟᱦᱟ ᱫᱟᱲᱮᱭᱟᱜ ᱠᱟᱱᱟ᱾ ᱪᱤᱠᱟᱹᱛᱮ ᱱᱚᱣᱟ ᱥᱩᱨ ᱨᱮ ᱥᱠᱩᱞ ᱠᱚ ᱵᱟᱹᱱᱩᱜᱼᱟ, ᱪᱮ ᱚᱝᱜᱚᱱᱵᱟᱲᱤ ᱦᱚᱸ ᱵᱟᱹᱱᱩᱜᱼᱟ᱾ ᱱᱚᱰᱮ ᱠᱷᱚᱱ ᱥᱠᱩᱞ ᱪᱮ ᱚᱝᱜᱚᱱᱵᱟᱲᱤ ᱥᱮᱱᱚᱜ ᱞᱟᱹᱜᱤᱫ ᱠᱷᱟᱱ 3 ᱠᱤᱞᱳᱢᱤᱴᱟᱨ ᱜᱟᱱ ᱥᱮᱱᱚᱜᱼᱟ, ᱡᱟᱦᱟᱸ ᱪᱮ ᱵᱩᱨᱩ ᱵᱷᱤᱛᱨᱤ ᱨᱮ ᱵᱩᱨᱩ ᱵᱩᱨᱩ ᱛᱮ ᱥᱮᱱ ᱯᱟᱲᱟᱜᱼᱟ᱾ ᱱᱚᱝᱠᱟᱱ ᱚᱵᱚᱥᱛᱟ ᱨᱮ ᱢᱮᱱᱟᱜ ᱠᱚᱣᱟ᱾ ᱱᱚᱰᱮᱱ ᱠᱚ ᱠᱤᱪᱷᱩ ᱦᱚᱲ ᱠᱚ ᱥᱟᱞᱟᱜ ᱵᱚ ᱨᱚᱯᱚᱲᱟ, ᱪᱮᱫ ᱞᱮᱠᱟ ᱱᱚᱰᱮ ᱠᱚ ᱡᱤᱵᱚᱱ ᱡᱟᱯᱚᱱ, ᱪᱮᱫ ᱞᱮᱠᱟ ᱛᱮᱠᱚ ᱡᱤᱵᱚᱱ ᱡᱟᱯᱚᱱᱮᱜᱼᱟ ᱱᱚᱣᱟ ᱮᱨᱤᱭᱟ ᱨᱮ ᱟᱠᱚ, ᱚᱱᱟ ᱠᱚ ᱤᱫᱤ ᱠᱟᱛᱮᱫ ᱵᱚ ᱨᱚᱯᱚᱲᱟ᱾ ᱟᱵᱚ ᱱᱚᱰᱮ ᱠᱤᱪᱷᱩ ᱦᱚᱲ ᱥᱟᱞᱟᱜ ᱵᱚ ᱨᱚᱯᱚᱲᱟ, ᱧᱮᱞ ᱠᱚᱣᱟ ᱵᱚ᱾ ᱪᱤᱞᱤ ᱧᱩᱛᱩᱢ ᱛᱟᱹᱵᱤᱱ? ᱟᱹᱞᱤᱧ ᱯᱟᱨᱵᱚᱛᱤ ᱢᱟᱨᱰᱤ᱾ ᱯᱟᱨᱵᱚᱛᱤ ᱢᱟᱨᱰᱤ᱾ ᱦᱳᱭ᱾ ᱟᱪᱪᱷᱟ, ᱱᱚᱜᱼᱚᱭ ᱞᱮ ᱧᱮᱞᱮᱜᱼᱟ ᱟᱯᱮ ᱱᱚᱰᱮ ᱡᱟᱦᱟᱸ ᱞᱮᱠᱟ ᱧᱩ ᱫᱟᱜ ᱦᱚᱸ ᱥᱩᱵᱤᱫᱷᱟ ᱦᱚᱸ ᱵᱟᱹᱱᱩᱜᱼᱟ᱾ ᱵᱟᱹᱪᱩᱜ ᱟᱹᱱᱤᱡ ᱛᱟᱞᱮ, ᱧᱩ ᱫᱟᱜ ᱦᱚᱸ ᱵᱟᱹᱪᱩᱜ ᱟᱹᱱᱤᱡ, ᱠᱚᱨᱮᱱᱴ ᱦᱚᱸ ᱵᱟᱹᱪᱩᱜ ᱟᱹᱱᱤᱡ, ᱥᱚᱲᱚᱠ ᱦᱚᱸ ᱱᱚᱜᱼᱚ ᱱᱚᱝᱠᱟ ᱛᱟᱞᱮ, ᱡᱚᱛᱚᱣᱟᱜ ᱛᱟᱞᱮ ᱟᱞᱮ ᱫᱚ ᱚᱥᱩᱵᱤᱫᱷᱟ ᱜᱮᱭᱟ᱾ ᱜᱤᱫᱽᱨᱟᱹ ᱯᱤᱫᱽᱨᱟᱹ ᱠᱚ ᱛᱟᱯᱮ ᱢᱮᱱᱟᱜ ᱠᱚᱣᱟ, ᱩᱱᱠᱩ ᱱᱚᱰᱮ ᱧᱮᱞ ᱵᱟᱲᱟ ᱠᱮᱜᱼᱟ ᱞᱮ, ᱚᱝᱜᱚᱱᱵᱟᱲᱤ ᱢᱤᱫᱴᱟᱝ ᱦᱚᱸ ᱵᱟᱞᱮ ᱧᱟᱢᱮᱜᱼᱟ, ᱪᱮ ᱥᱠᱩᱞ ᱦᱚᱸ ᱵᱟᱞᱮ ᱧᱮᱞᱮᱜᱼᱟ᱾ ᱚᱝᱜᱚᱱᱵᱟᱲᱤ ᱯᱮ ᱵᱷᱮᱡᱟᱭᱮᱫ ᱠᱚᱣᱟ ᱥᱮ ᱵᱟᱝᱟ? ᱚᱝᱜᱚᱱᱵᱟᱲᱤ ᱢᱟ ᱟᱨ ᱚᱠᱟᱨᱮ ᱱᱟᱦᱟᱜ ᱩᱱᱟᱹᱜ ᱥᱟᱺᱜᱤᱧ ᱠᱚ ᱥᱮᱱ ᱫᱟᱲᱮᱭᱟᱜᱼᱟ, ᱵᱟᱠᱚ ᱥᱮᱱ ᱫᱟᱲᱮᱭᱟᱜᱼᱟ᱾ ᱩᱱᱟᱹᱜ ᱥᱟᱺᱜᱤᱧ ᱜᱮᱭᱟ ᱟᱨ ᱵᱩᱨᱩ ᱵᱷᱤᱛᱨᱤ ᱜᱮᱭᱟ ᱪᱮ, ᱚᱱᱟ ᱪᱤᱠᱟᱹ ᱵᱟᱠᱚ ᱥᱮᱱᱚᱜ ᱠᱟᱱᱟ, ᱦᱳᱭ, ᱵᱟᱠᱚ ᱥᱮᱱᱚᱜ ᱠᱟᱱᱟ, ᱜᱤᱫᱽᱨᱟᱹ ᱦᱚᱸ ᱵᱟᱞᱮ ᱵᱷᱮᱡᱟᱭᱮᱫ ᱠᱚᱣᱟ᱾ ᱟᱪᱪᱷᱟ, ᱚᱝᱜᱚᱱᱵᱟᱲᱤ ᱠᱷᱚᱱ ᱡᱟᱦᱟᱸ ᱥᱩᱵᱤᱫᱷᱟ ᱧᱟᱢᱚᱜ ᱠᱟᱱᱟ, ᱚᱱᱟ ᱫᱚ ᱦᱩᱭᱩᱜ ᱠᱟᱱ ᱫᱚᱛᱚ ᱯᱮᱱᱴ ᱦᱩᱭᱩᱜ, ᱠᱤᱝᱵᱟ ᱚᱱᱟ ᱨᱚᱸᱫᱷᱟ ᱠᱷᱟᱫᱽᱫᱚ ᱦᱤᱡᱩᱜ, ᱪᱮ ᱮᱢᱟᱱ ᱛᱮᱭᱟᱜ ᱚᱸᱰᱟ ᱠᱚ ᱮᱢᱟᱱ ᱠᱚ, ᱚᱱᱟ ᱥᱩᱵᱤᱫᱷᱟ ᱯᱮ ᱧᱟᱢᱮᱜᱼᱟ ᱥᱮ ᱚᱱᱟ ᱦᱚᱸ ᱵᱟᱝ ᱯᱮ ᱧᱟᱢᱮᱜᱼᱟ? ᱟᱞᱮ ᱪᱮᱫ ᱦᱚᱸ ᱵᱟᱞᱮ ᱧᱟᱢᱮᱜᱼᱟ᱾ ᱱᱩᱠᱩ ᱜᱤᱫᱽᱨᱟᱹ ᱢᱟ ᱞᱤᱥᱴ ᱠᱚᱜᱼᱟ ᱠᱚ ᱡᱟᱦᱟᱸ ᱵᱟᱝ ᱡᱟᱦᱟᱸ ᱚᱝᱜᱚᱱᱵᱟᱲᱤ ᱨᱮ, ᱚᱸᱰᱮᱱ ᱠᱚ ᱚᱱᱠᱟ ᱡᱮᱦᱮᱛᱩ ᱦᱟᱸᱰᱮ ᱵᱟᱠᱚ ᱥᱮᱱ ᱫᱟᱲᱮᱭᱟᱜ ᱠᱟᱱᱟ, ᱢᱤᱢᱤᱫᱴᱟᱝ ᱡᱟᱭᱜᱟ ᱨᱮ ᱪᱮᱫ ᱮ ᱪᱤᱠᱟᱹᱭᱮᱫᱼᱟ ᱥᱚᱨᱠᱟᱨ, ᱯᱚᱰᱟᱜᱨᱟᱢᱚ ᱠᱚᱨᱮ ᱪᱮᱫ ᱥᱠᱤᱢ ᱪᱚ ᱢᱤᱫᱴᱟᱝ ᱢᱮᱱᱟᱜᱼᱟ, ᱚᱱᱟ ᱴᱚᱞᱟ ᱨᱮ ᱚᱝᱜᱚᱱᱵᱟᱲᱤ ᱫᱤᱫᱤ ᱫᱚ ᱵᱟᱝ ᱛᱟᱦᱮᱸ ᱛᱩᱞᱩᱡ ᱨᱮᱦᱚᱸ, ᱚᱱᱟ ᱴᱚᱴᱷᱟ ᱨᱤᱱ ᱪᱮ ᱚᱱᱟ ᱴᱚᱞᱟ ᱨᱤᱱ ᱡᱟᱦᱟᱸ ᱛᱤᱱᱟᱹᱜ ᱜᱤᱫᱽᱨᱟᱹ ᱢᱮᱱᱟᱜ ᱠᱚᱣᱟ, ᱩᱱᱠᱩ ᱠᱚᱢ ᱥᱮ ᱠᱚᱢ ᱤᱥᱤᱱ ᱠᱟᱛᱮᱫ, ᱡᱚᱢ ᱧᱩ ᱮᱢ ᱠᱟᱛᱮᱫ ᱠᱚ ᱠᱤᱪᱷᱩ ᱥᱚᱢᱚᱭ ᱫᱩᱲᱩᱵ ᱠᱟᱛᱮᱫ ᱠᱚ ᱵᱟᱹᱜᱤ ᱠᱚᱣᱟ᱾ ᱢᱮᱱᱠᱷᱟᱱ ᱱᱚᱣᱟ ᱴᱚᱞᱟ ᱨᱮ ᱚᱱᱟ ᱦᱚᱸ ᱵᱮᱛᱤᱠᱨᱚᱢᱚᱜ ᱠᱟᱱᱟ, ᱡᱟᱦᱟᱸ ᱥᱩᱥᱚᱢ ᱠᱷᱟᱫᱽᱫᱚ ᱡᱳᱡᱚᱱᱟᱭ ᱪᱟᱹᱞᱩᱭᱮᱫᱼᱟ, ᱚᱱᱟ ᱦᱚᱸ ᱱᱚᱣᱟ ᱴᱚᱞᱟ ᱨᱮᱱ ᱵᱟᱝᱠᱚ ᱧᱮᱞ ᱫᱟᱲᱮᱭᱟᱜ ᱠᱟᱱᱟ᱾ ᱯᱩᱥᱴᱤᱠᱚᱨ ᱠᱷᱟᱫᱽᱫᱚ ᱵᱟᱝ ᱡᱚᱢ ᱠᱷᱟᱹᱛᱤᱨ ᱛᱮ ᱩᱱᱠᱩ ᱦᱚᱸ ᱠᱚ ᱟᱡᱟᱨ ᱵᱮᱢᱟᱨᱚᱜ ᱠᱟᱱᱟ᱾ ᱚᱱᱟ ᱥᱟᱹᱨᱤᱜᱮ ᱡᱩᱫᱤ ᱱᱚᱰᱮ ᱡᱩᱫᱤ ᱚᱸᱰᱟ ᱠᱚ, ᱪᱷᱟᱹᱛᱩᱣᱟ ᱠᱚ ᱮᱢᱟᱱ ᱛᱮᱭᱟᱜ ᱠᱚᱯᱮ ᱧᱟᱢ ᱠᱷᱟᱱ, ᱟᱯᱮ ᱨᱮᱱ ᱜᱤᱫᱽᱨᱟᱹ ᱦᱩᱱᱟᱹᱝ ᱵᱮᱥ ᱫᱷᱟᱨᱟ ᱠᱚ ᱦᱟᱨᱟᱜᱼᱟ᱾ ᱚᱱᱟ ᱵᱟᱝ ᱠᱚ ᱧᱟᱢᱮᱫ ᱛᱮ ᱠᱤᱪᱷᱩ ᱚᱱᱠᱟ ᱟᱡᱟᱨ ᱵᱮᱢᱟᱨ ᱨᱮᱦᱚᱸ ᱚᱱᱠᱟᱜ ᱠᱟᱱᱟ ᱠᱚ᱾ ᱟᱫᱚ ᱟᱡᱟᱨ, ᱦᱳᱭ, ᱵᱮᱢᱟᱨᱚᱜ ᱠᱟᱱ ᱜᱮᱭᱟ ᱠᱚ᱾ ᱟᱫᱚ ᱪᱮᱫ ᱦᱚᱸ ᱱᱚᱜᱼᱚᱭ ᱡᱚᱛᱚᱣᱟᱜ ᱪᱮᱫ ᱦᱚᱸ ᱵᱟᱞᱮ ᱧᱟᱢᱮᱫ᱾ ᱱᱚᱣᱟ ᱪᱷᱟᱹᱛᱩᱣᱟ ᱠᱚ ᱪᱮᱫ ᱦᱚᱸ ᱵᱟᱞᱮ ᱧᱟᱢᱮᱫᱼᱟ᱾ ᱟᱯᱮᱭᱤᱡ ᱜᱟᱛᱟᱠ ᱨᱤᱱᱤᱡ ᱜᱮ ᱢᱩᱠᱷᱭᱚᱢᱚᱱᱛᱨᱤ ᱢᱮᱱᱟᱭᱟ ᱢᱳᱦᱚᱱ ᱪᱚᱨᱚᱬ ᱢᱟᱹᱡᱷᱤ᱾ ᱱᱚᱣᱟ ᱵᱷᱤᱰᱤᱭᱳ ᱧᱮᱞ ᱠᱷᱟᱱ ᱪᱮᱫ ᱮᱢ ᱢᱮᱛᱟᱭᱟ? ᱟᱯᱮᱭᱟᱜ ᱪᱮᱫ ᱠᱚᱭ ᱥᱩᱵᱤᱫᱷᱟ ᱟᱯᱮᱭᱟ? ᱟᱫᱚ ᱱᱚᱜᱼᱚ ᱱᱚᱣᱟ ᱠᱚ ᱛᱟᱞᱮ ᱪᱮᱫ ᱦᱚᱸ ᱵᱟᱹᱪᱩᱜ ᱟᱱ, ᱠᱚᱨᱮᱱᱴ ᱦᱚᱸ ᱵᱟᱹᱪᱩᱜ ᱟᱹᱱᱤᱡ, ᱥᱚᱲᱚᱠ ᱦᱚᱸ ᱵᱟᱹᱪᱩᱜ ᱟᱹᱱᱤᱡ, ᱡᱚᱢ ᱫᱟᱜ ᱦᱚᱸ ᱵᱟᱹᱪᱩᱜ ᱟᱹᱱᱤᱡ, ᱪᱮᱫ ᱦᱚᱸ ᱛᱟᱞᱮ ᱵᱟᱹᱪᱩᱜ ᱟᱹᱱᱤᱡ᱾ ᱟᱫᱚ ᱱᱚᱣᱟ ᱠᱚᱜᱮ ᱦᱩᱱᱟᱹᱝ ᱮᱢᱟ ᱞᱮ ᱢᱟᱭ᱾ ᱵᱟᱠᱷᱟᱱ ᱟᱞᱮ ᱱᱚᱜᱼᱚᱭ ᱵᱩᱨᱩ ᱵᱷᱤᱛᱨᱤ ᱨᱮ ᱪᱮᱫ ᱦᱚᱸ ᱵᱟᱹᱪᱩᱜ ᱟᱹᱱᱤᱡ, ᱠᱷᱟᱹᱞᱤ ᱢᱩᱰᱷᱟᱹᱫ ᱥᱮᱸᱜᱮᱞ ᱠᱚᱜᱮ ᱛᱟᱞᱮ᱾ ᱟᱪᱪᱷᱟ, ᱧᱤᱫᱟᱹ ᱫᱚ ᱠᱟᱲᱟᱝ ᱠᱩᱪᱟᱹᱝ ᱱᱚᱣᱟ ᱵᱩᱨᱩ ᱵᱷᱤᱛᱨᱤ ᱨᱮ ᱟᱨᱦᱚᱸ ᱵᱤᱥᱛᱤ ᱧᱩᱛ ᱛᱟᱦᱮᱱᱟ᱾ ᱪᱮᱫ ᱞᱮᱠᱟ ᱨᱮᱯᱮ ᱧᱤᱫᱟᱹ ᱯᱮ ᱟᱸᱜᱟᱭᱮᱜᱼᱟ? ᱯᱩᱨᱟᱹ, ᱢᱟᱱᱮ ᱤᱧ ᱚᱱᱟ ᱤᱢᱟᱡᱤᱱ ᱜᱮ ᱪᱮ ᱩᱭᱦᱟᱹᱨ ᱦᱚᱸ ᱵᱟᱹᱧ ᱩᱭᱦᱟᱹᱨ ᱫᱟᱲᱮᱭᱟᱜ ᱠᱟᱱᱟ᱾ ᱱᱤᱛᱚᱜ ᱠᱚᱨᱮᱱᱴ ᱯᱟᱹᱨᱠᱟᱹᱣ ᱟᱞᱮ ᱦᱚᱸᱞᱮ ᱛᱟᱦᱮᱸᱭᱮᱱᱟ, ᱚᱱᱟ ᱧᱩᱛ ᱨᱮ ᱛᱟᱦᱮᱸ ᱠᱷᱟᱱ ᱚᱠᱟ ᱞᱮᱠᱟ ᱪᱚᱝ ᱤᱧ ᱵᱩᱡᱷᱟᱹᱣᱟ᱾ ᱟᱯᱮ ᱪᱮᱫ ᱞᱮᱠᱟ ᱨᱮᱯᱮ ᱛᱟᱦᱮᱱ ᱠᱟᱱᱟ? ᱟᱫᱚ ᱚᱱᱮ ᱥᱮᱸᱜᱮᱞ ᱠᱚᱜᱮ ᱞᱮ ᱡᱩᱞ ᱢᱟᱨᱥᱟᱞᱮᱜᱼᱟ, ᱢᱩᱰᱷᱟᱹᱫ ᱥᱮᱸᱜᱮᱞ ᱠᱚᱜᱮ, ᱚᱱᱟ ᱠᱚᱛᱮ ᱞᱮ ᱢᱟᱨᱥᱟᱞ ᱵᱟᱲᱟᱜ ᱠᱟᱱᱟ᱾ ᱟᱨ ᱪᱮᱫ ᱛᱮ ᱢᱟᱨᱥᱟᱞᱚᱜᱼᱟ? ᱩᱱᱟᱹᱜ ᱢᱟᱨᱟᱝ ᱧᱤᱫᱟᱹ ᱚᱱᱟ ᱢᱩᱰᱷᱟᱹᱫ ᱥᱮᱸᱜᱮᱞ ᱢᱟ ᱡᱩᱞ ᱛᱮ ᱟᱸᱜᱟᱜ ᱠᱟᱱ ᱛᱮ ᱵᱟᱝᱟ, ᱚᱱᱟ ᱤᱬᱤᱡᱚᱜ ᱠᱟᱱ ᱜᱮᱭᱟ᱾ ᱞᱟᱭᱤᱴ ᱠᱚᱞᱮ ᱠᱤᱨᱤᱧ ᱵᱟᱲᱟ ᱧᱚᱜ ᱜᱮᱭᱟ, ᱤᱱᱟᱹ ᱠᱚᱛᱮ ᱞᱮ ᱞᱟᱭᱤᱴ ᱵᱟᱲᱟᱜ ᱠᱟᱱᱟ, ᱟᱨ ᱪᱮᱫ ᱛᱮ ᱢᱟᱨᱥᱟᱞᱚᱜᱼᱟ᱾ ᱟᱸᱡᱚᱢᱮᱫ ᱛᱟᱦᱮᱱ ᱯᱮ ᱠᱟᱹᱦᱱᱤ, ᱱᱚᱣᱟ ᱵᱩᱨᱩ ᱵᱷᱤᱛᱨᱤ ᱨᱮ ᱠᱟᱲᱟᱝ ᱠᱩᱪᱟᱹᱝ ᱧᱤᱫᱟᱹ ᱨᱮ, ᱢᱟᱱᱮ, ᱚᱠᱟ ᱞᱮᱠᱟᱛᱮ ᱱᱩᱠᱩ ᱧᱤᱫᱟᱹ ᱠᱚ ᱟᱸᱜᱟᱭᱮᱜᱼᱟ᱾ ᱱᱚᱰᱮ ᱠᱩᱞ ᱨᱮᱭᱟᱜ ᱵᱚᱛᱚᱨ ᱦᱚᱸ ᱢᱮᱱᱟᱜᱼᱟ, ᱵᱟᱱᱟ ᱨᱮᱭᱟᱜ ᱵᱚᱛᱚᱨ ᱦᱚᱸ ᱢᱮᱱᱟᱜᱼᱟ, ᱦᱟᱹᱛᱤ ᱨᱮᱭᱟᱜ ᱵᱚᱛᱚᱨ ᱦᱚᱸ ᱢᱮᱱᱟᱜᱼᱟ᱾ ᱡᱮᱛᱮ ᱠᱚ ᱛᱤᱱ ᱵᱮᱲᱟ ᱪᱚ ᱚᱠᱟ ᱥᱮᱫ ᱠᱷᱚᱱ ᱚᱠᱟ ᱥᱮᱫ ᱠᱷᱚᱱ ᱠᱚ ᱦᱮᱡ ᱧᱟᱢ ᱢᱮᱭᱟ, ᱪᱮᱫ ᱦᱚᱸ ᱴᱷᱤᱠᱟᱹᱬ ᱜᱮ ᱵᱟᱹᱱᱩᱜᱼᱟ᱾ ᱤᱠᱷᱟᱹᱱ ᱱᱚᱰᱮ 18 ᱠᱷᱚᱱ 20 ᱯᱚᱨᱤᱵᱟᱨ 100 ᱥᱮᱨᱢᱟ ᱠᱷᱚᱱ ᱡᱟᱹᱥᱛᱤ ᱦᱩᱭᱱᱟ ᱠᱚ ᱱᱚᱰᱮ ᱡᱤᱵᱚᱱ ᱡᱟᱯᱚᱱᱮᱜᱼᱟ ᱪᱮ ᱱᱚᱰᱮ ᱠᱚ ᱢᱮᱱᱟᱜ ᱠᱚᱣᱟ᱾ ᱮᱱᱛᱮ ᱨᱮᱦᱚᱸ ᱥᱚᱨᱠᱟᱨ ᱯᱟᱥᱴᱟ ᱠᱷᱚᱱ ᱱᱩᱠᱩ ᱥᱩᱵᱤᱫᱷᱟ ᱵᱟᱝ ᱠᱚ ᱮᱢᱟ ᱠᱚ ᱠᱟᱱᱟ᱾ ᱟᱨ ᱢᱤᱫ ᱦᱚᱲ ᱥᱟᱞᱟᱜ ᱵᱚ ᱨᱚᱯᱚᱲ ᱧᱚᱜᱚᱜᱼᱟ᱾ ᱚᱠᱟ ᱠᱷᱚᱱ ᱫᱟᱜ ᱵᱤᱱ ᱟᱹᱜᱩ ᱠᱮᱜᱼᱟ? ᱠᱩᱧ ᱠᱷᱚᱱ᱾ ᱠᱩᱧ ᱠᱷᱚᱱ? ᱦᱳᱭ᱾ ᱚᱠᱟ ᱞᱮᱠᱟᱱ ᱠᱩᱧ ᱛᱟᱯᱮ? ᱚᱸᱰᱮ ᱢᱟ ᱤᱧ ᱦᱚᱨ ᱨᱮ ᱡᱟᱦᱟᱸ ᱤᱧ ᱧᱮᱞᱮᱫ ᱛᱟᱦᱮᱱᱟ, ᱚᱱᱟ ᱢᱟ ᱜᱟᱹᱰᱭᱟᱹ ᱞᱮᱠᱟᱱᱟᱜ ᱢᱮᱱᱟᱜᱼᱟ, ᱚᱸᱰᱮ ᱜᱮ ᱢᱟᱱᱮ ᱡᱮᱛᱮ ᱠᱚ ᱦᱩᱭᱛᱚ ᱱᱩᱭ ᱥᱮᱛᱟ ᱦᱚᱸ ᱥᱮᱱ ᱠᱟᱛᱮ ᱚᱸᱰᱮ ᱩᱢᱩᱜ ᱠᱟᱱ ᱜᱮᱭᱟᱭ, ᱥᱩᱠᱨᱤ ᱦᱚᱸᱠᱚ ᱩᱢᱩᱜ ᱠᱟᱱ ᱜᱮᱭᱟ, ᱪᱮ ᱰᱟᱹᱝᱨᱤ ᱢᱮᱨᱚᱢ ᱦᱚᱸ ᱫᱟᱜ ᱠᱚ ᱧᱩᱭᱮᱫᱼᱟ᱾ ᱚᱱᱟ ᱡᱟᱦᱟᱸ ᱜᱟᱹᱰᱭᱟᱹ ᱞᱮᱠᱟ ᱢᱮᱱᱟᱜᱼᱟ, ᱚᱸᱰᱮ ᱠᱷᱚᱱ ᱜᱮᱯᱮ ᱟᱹᱜᱩ ᱠᱮᱜᱼᱟ? ᱦᱳᱭ᱾ ᱚᱱᱟ ᱫᱟᱜ ᱜᱮᱯᱮ ᱧᱩᱭᱮᱫᱼᱟ? ᱦᱳᱭ, ᱚᱱᱟ ᱫᱟᱜ ᱜᱮᱞᱤᱧ ᱧᱩᱭᱟ, ᱥᱚᱨᱠᱟᱨ ᱵᱟᱭ ᱮᱢᱟ ᱞᱮ ᱠᱟᱱᱟ᱾ ᱪᱮᱫ ᱮᱢ ᱢᱮᱛᱟᱭᱟ ᱥᱚᱨᱠᱟᱨ ᱱᱚᱣᱟ ᱵᱷᱤᱰᱤᱭᱳ ᱛᱷᱨᱩ ᱛᱮ? ᱥᱚᱨᱠᱟᱨ ᱮᱢᱟ ᱞᱮᱠᱷᱟᱡ᱾ ᱦᱳᱭ᱾ ᱡᱩᱫᱤ ᱵᱟᱭ ᱮᱢᱟ ᱯᱮᱭᱟ, ᱟᱯᱮᱭᱤᱡ ᱜᱮ ᱱᱟᱦᱟᱜ, ᱢᱟᱱᱮ, ᱟᱹᱫᱤᱵᱟᱹᱥᱤ ᱜᱮ ᱢᱤᱫᱴᱟᱝ ᱢᱩᱠᱷᱭᱚᱢᱚᱱᱛᱨᱤ ᱱᱤᱛᱚᱜ ᱳᱰᱤᱥᱟ ᱨᱮ ᱢᱮᱱᱟᱭᱟ, ᱵᱟᱲᱟᱭ ᱟᱠᱟᱫ ᱟᱢ ᱪᱮ? ᱦᱳᱭ᱾ ᱪᱮᱫ ᱮᱢ ᱢᱮᱛᱟᱭᱟ ᱩᱱᱤ? ᱥᱚᱨᱠᱟᱨ ᱮᱢᱟ ᱞᱮᱠᱷᱟᱡ᱾ ᱫᱟᱜ ᱮ ᱮᱢᱟ ᱯᱮᱭᱟ? ᱦᱳᱭ᱾ ᱟᱸᱡᱚᱢᱮᱫ ᱛᱟᱦᱮᱱ ᱯᱮ, ᱱᱩᱠᱩ ᱠᱚ ᱢᱩᱠᱷᱭᱚᱢᱚᱱᱛᱨᱤ ᱪᱮ ᱡᱟᱦᱟᱸᱭ ᱟᱡ ᱨᱤᱱ ᱚᱫᱷᱤᱠᱟᱨᱤ ᱠᱚ ᱢᱮᱱᱟᱜ ᱠᱚᱣᱟ ᱠᱮᱣᱡᱷᱚᱨ ᱨᱮ, ᱡᱮ ᱱᱚᱰᱮ ᱵᱤᱰᱤᱳ ᱦᱩᱭᱩᱜ ᱠᱤᱝᱵᱟ ᱠᱚᱞᱮᱠᱴᱚᱨ ᱦᱩᱭᱩᱜ, ᱩᱱᱠᱩ ᱱᱚᱣᱟ ᱵᱷᱤᱰᱤᱭᱳ ᱛᱷᱨᱩ ᱛᱮᱠᱚ ᱞᱟᱹᱭ ᱟᱠᱟᱫᱼᱟ, ᱢᱩᱠᱷᱭᱚᱢᱚᱱᱛᱨᱤ ᱡᱟᱦᱟᱸᱭ ᱟᱞᱮᱭᱤᱡ ᱢᱮᱱᱟᱭᱟ, ᱩᱱᱤ ᱡᱩᱫᱤ ᱱᱚᱣᱟ ᱵᱷᱤᱰᱤᱭᱳ ᱟᱡ ᱴᱷᱮᱱ ᱥᱮᱴᱮᱨᱚᱜ ᱠᱟᱱᱟ, ᱮᱱᱠᱷᱟᱱ ᱟᱹᱰᱤ ᱩᱥᱟᱹᱨᱟ ᱱᱚᱣᱟ ᱴᱚᱴᱷᱟ ᱨᱮᱭᱟᱜ ᱪᱮ ᱱᱚᱣᱟ ᱥᱳᱱᱟᱠᱚᱪᱟ ᱟᱹᱛᱩ ᱨᱮ ᱧᱩ ᱫᱟᱜ ᱥᱟᱶ ᱥᱟᱶᱛᱮ ᱮᱴᱟᱜ ᱢᱳᱣᱞᱤᱠ ᱚᱥᱩᱵᱤᱫᱷᱟ, ᱨᱟᱥᱛᱟ ᱦᱩᱭᱩᱜ ᱠᱤᱝᱵᱟ ᱤᱞᱮᱠᱴᱨᱤᱯᱷᱤᱠᱮᱥᱚᱱ ᱨᱮᱭᱟᱜ ᱵᱮᱵᱚᱥᱛᱷᱟ ᱟᱹᱰᱤ ᱩᱥᱟᱹᱨᱟᱭ ᱠᱚᱨᱟᱣᱟ᱾ ᱟᱨ ᱢᱤᱫ ᱜᱚᱢᱠᱮ ᱱᱚᱰᱮ ᱟᱵᱚ ᱥᱟᱶ ᱨᱮ ᱢᱮᱱᱟᱜ ᱠᱤᱱᱟ, ᱩᱱᱠᱤᱱ ᱥᱟᱞᱟᱜ ᱵᱚ ᱨᱚᱯᱚᱲᱟ᱾ ᱜᱚᱢᱠᱮ, ᱩᱯᱨᱩᱢ ᱛᱟᱹᱵᱤᱱ ᱞᱟᱹᱭ ᱵᱤᱱ᱾ ᱤᱧᱟᱹᱜ ᱧᱩᱛᱩᱢ ᱥᱚᱢᱨᱟ ᱢᱟᱨᱰᱤ᱾ ᱟᱨ ᱟᱞᱮ ᱟᱹᱛᱩ ᱫᱚ ᱱᱚᱣᱟ ᱥᱳᱱᱟᱠᱚᱪᱟ᱾ ᱱᱚᱣᱟ ᱫᱚ ᱡᱟᱦᱟᱸ ᱠᱮᱣᱡᱷᱚᱨ ᱡᱤᱞᱟ ᱨᱮᱱᱟᱜ ᱟᱱᱫᱚᱯᱩᱨ ᱵᱞᱚᱠ ᱨᱮᱱᱟᱜ ᱢᱚᱱᱳᱦᱚᱨᱯᱩᱨ ᱯᱚᱧᱪᱟᱭᱮᱛ ᱨᱮᱱᱟᱜ ᱢᱤᱫ ᱦᱩᱰᱤᱧ ᱫᱷᱟᱨᱟ ᱵᱩᱨᱩ ᱠᱚᱪᱟ ᱟᱹᱛᱩ ᱥᱳᱱᱟᱠᱚᱪᱟ᱾ ᱟᱨ ᱱᱚᱰᱮ ᱜᱮ ᱚᱲᱟᱜ ᱛᱟᱞᱮ᱾ ᱟᱨ ᱱᱚᱰᱮ ᱟᱞᱮ ᱟᱹᱛᱩ ᱦᱤᱡᱩᱜ ᱞᱟᱹᱜᱤᱫ ᱛᱮᱠᱷᱟᱱ ᱪᱮᱫ ᱦᱚᱸ ᱚᱱᱠᱟ ᱥᱚᱲᱚᱠ ᱨᱮᱱᱟᱜ ᱥᱩᱵᱤᱫᱷᱟ ᱵᱟᱹᱪᱩᱜ ᱟᱹᱱᱤᱡ᱾ ᱟᱨ ᱧᱩ ᱞᱟᱹᱜᱤᱫ ᱫᱟᱜ ᱥᱩᱵᱤᱫᱷᱟ ᱵᱟᱹᱪᱩᱜ ᱟᱹᱱᱤᱡ, ᱪᱮ ᱧᱤᱫᱟᱹ ᱢᱟᱨᱥᱟᱞ ᱞᱟᱹᱜᱤᱫ ᱠᱚᱨᱮᱱᱴ ᱨᱮᱱᱟᱜ ᱥᱩᱵᱤᱫᱷᱟ ᱵᱟᱹᱪᱩᱜ ᱟᱹᱱᱤᱡ, ᱪᱮ ᱱᱩᱠᱩ ᱠᱟᱹᱴᱤᱡ ᱠᱟᱹᱴᱤᱡ ᱜᱤᱫᱽᱨᱟᱹ ᱱᱚᱣᱟ ᱟᱹᱛᱩ ᱨᱮᱱ ᱚᱞ ᱯᱟᱲᱦᱟᱣ ᱥᱤᱠᱠᱷᱤᱛ ᱠᱚ ᱞᱟᱹᱜᱤᱫ ᱚᱝᱜᱚᱱᱵᱟᱲᱤ ᱪᱮ ᱥᱠᱩᱞ ᱦᱚᱸ ᱵᱟᱹᱪᱩᱜ ᱟᱹᱱᱤᱡ, ᱪᱮ ᱨᱩᱣᱟᱹ ᱦᱟᱹᱥᱩ ᱠᱷᱚᱱᱟᱜ ᱵᱟᱧᱪᱟᱣ ᱞᱟᱹᱜᱤᱫ ᱚᱱᱠᱟᱱ ᱢᱮᱰᱤᱠᱮᱞ ᱦᱚᱸ ᱥᱩᱵᱤᱫᱷᱟ ᱥᱩᱨ ᱨᱮ ᱵᱟᱹᱪᱩᱜ ᱟᱹᱱᱤᱡ᱾ ᱡᱟᱦᱟᱸ ᱪᱮ ᱢᱮᱱᱟᱜᱼᱟ, 7-8 ᱠᱤᱞᱳᱢᱤᱴᱟᱨ ᱢᱚᱱᱳᱦᱚᱨᱯᱩᱨ ᱯᱚᱧᱪᱟᱭᱮᱛ ᱨᱮ ᱢᱮᱱᱟᱜᱼᱟ᱾ ᱵᱟᱭ ᱪᱟᱱᱥ ᱧᱤᱫᱟᱹ ᱧᱩᱛᱟᱹ ᱢᱤᱫ ᱦᱚᱲ ᱨᱩᱣᱟᱹ ᱦᱟᱹᱥᱩ ᱨᱮ ᱯᱟᱲᱟᱣ ᱟᱭ, ᱥᱤᱨᱤᱭᱟᱥᱚᱜ ᱟᱭ, ᱮᱢᱟᱨᱡᱮᱱᱥᱤ ᱟᱭ, ᱩᱱᱤ ᱱᱤᱦᱟᱹᱛᱤ ᱰᱟᱠᱛᱚᱨ ᱠᱷᱟᱱᱟ ᱤᱫᱤ ᱫᱚᱨᱠᱟᱨ᱾ ᱩᱱ ᱡᱚᱦᱚᱜ ᱫᱚ ᱪᱮᱫ ᱞᱮᱠᱟ ᱯᱮ ᱪᱤᱠᱟᱹᱭᱟ? ᱪᱤᱠᱟᱹᱛᱮ ᱰᱟᱦᱟᱨ ᱦᱚᱸ ᱴᱷᱤᱠ ᱵᱟᱹᱱᱩᱜᱼᱟ, ᱚᱠᱟᱨᱮ ᱰᱷᱚᱰᱟ ᱰᱷᱩᱯᱟᱹ ᱜᱮᱭᱟ, ᱚᱠᱟᱨᱮ ᱢᱟᱨᱟᱝ ᱢᱟᱨᱟᱝ ᱵᱚᱞᱰᱚᱨ ᱢᱮᱱᱟᱜᱼᱟ, ᱟᱢᱵᱩᱞᱮᱱᱥ ᱢᱟ ᱱᱚᱣᱟ ᱟᱹᱛᱩ ᱛᱮ ᱵᱟᱭ ᱥᱮᱴᱮᱨ ᱫᱟᱲᱮᱭᱟᱜᱼᱟ, ᱠᱤᱪᱷᱩ ᱡᱤᱞᱤᱧ ᱥᱟᱦᱟᱨᱮ ᱜᱟᱹᱰᱤ ᱛᱤᱸᱜᱩᱱᱟ᱾ ᱪᱮᱫ ᱩᱱ ᱡᱚᱦᱚᱜ ᱫᱚᱯᱮ ᱪᱤᱠᱟᱹᱭᱮᱫᱼᱟ? ᱪᱮ ᱧᱤᱫᱟᱹ ᱯᱮ ᱟᱸᱜᱟ ᱦᱚᱪᱚᱣᱟᱜ ᱠᱟᱱᱟ? ᱪᱮᱫ ᱞᱮᱠᱟ ᱵᱚ ᱵᱮᱵᱚᱥᱛᱷᱟᱭᱟ? ᱪᱮ ᱧᱤᱫᱟᱹ ᱵᱷᱤᱛᱨᱤ ᱨᱮ ᱯᱮ ᱤᱫᱤᱭᱮᱫ ᱠᱚᱣᱟ? ᱪᱮᱫ ᱯᱮ? ᱱᱚᱰᱮ ᱡᱟᱦᱟᱱᱟᱜ ᱧᱤᱫᱟᱹ ᱧᱩᱛᱟᱹᱛ ᱨᱮ ᱡᱟᱦᱟᱸᱭ ᱨᱩᱣᱟᱹ ᱚᱥᱩᱵᱤᱫᱷᱟ ᱨᱮ ᱯᱟᱲᱟᱣ ᱨᱮᱦᱚᱸᱭ, ᱱᱚᱰᱮ ᱫᱚ ᱧᱤᱫᱟᱹ ᱧᱩᱛᱟᱹᱛ ᱡᱟᱦᱟᱸ ᱢᱮᱰᱤᱠᱮᱞ ᱪᱮ ᱡᱟᱦᱟᱸ ᱨᱮ ᱤᱫᱤ ᱞᱟᱹᱜᱤᱫ ᱥᱩᱵᱤᱫᱷᱟ ᱵᱟᱹᱪᱩᱜ ᱟᱹᱱᱤᱡ, ᱪᱮ ᱡᱟᱦᱟᱸᱭ ᱟᱢᱵᱩᱞᱮᱱᱥ ᱯᱷᱳᱱ ᱠᱟᱛᱮ ᱦᱚᱦᱚᱣᱟᱭ ᱨᱮᱦᱚᱸ, ᱩᱱᱤ ᱦᱚᱸ ᱱᱚᱰᱮ ᱵᱟᱭ ᱦᱮᱡᱼᱟ ᱩᱱᱟᱹᱜ ᱵᱩᱨᱩ ᱵᱷᱤᱛᱨᱤ ᱧᱤᱫᱟᱹ᱾ ᱟᱫᱚ ᱧᱤᱫᱟᱹ ᱫᱚ ᱚᱱᱠᱟ ᱛᱮᱜᱮ ᱞᱮ ᱟᱸᱜᱟ ᱦᱚᱪᱚᱣᱟ᱾ ᱛᱟᱨᱯᱚᱨᱮ ᱧᱤᱫᱟᱹ ᱟᱸᱜᱟᱭᱮᱱ ᱯᱚᱨᱮ ᱮᱱᱟᱝ ᱡᱟᱭᱠᱤ ᱥᱮᱛᱟᱜ ᱮᱱ ᱯᱚᱨᱮ ᱡᱟᱭᱠᱤ ᱡᱟᱦᱟᱸ ᱢᱮᱰᱤᱠᱮᱞ ᱦᱩᱭᱮᱱ ᱟᱨ ᱵᱟᱠᱷᱟᱱ ᱡᱟᱦᱟᱸ ᱥᱮᱫ ᱞᱮ ᱤᱫᱤᱭᱮᱫ ᱠᱚᱣᱟ, ᱧᱤᱫᱟᱹ ᱫᱚ ᱵᱟᱝᱜᱮ᱾ NEP 2020, national education policy 2020 ᱠᱷᱚᱱ ᱞᱟᱹᱜᱩᱭᱮᱱᱟ᱾ ᱱᱤᱛ ᱫᱷᱟᱹᱨᱤᱡ ᱛᱮ ᱱᱚᱣᱟ ᱴᱚᱞᱟ ᱨᱮᱫᱚ ᱥᱚᱱᱟᱠᱚᱪᱟ ᱟᱹᱛᱩ ᱨᱮ ᱡᱮ NEP ᱵᱟᱭ ᱞᱟᱹᱜᱩ ᱟᱠᱟᱱᱟ, ᱡᱟᱦᱟᱸ ᱨᱮ ᱪᱮ 3 ᱵᱚᱨᱥᱚ ᱠᱷᱚᱱ ᱡᱟᱹᱥᱛᱤ ᱜᱤᱫᱽᱨᱟᱹ ᱠᱚ ᱩᱱᱠᱩ ᱚᱞ ᱯᱟᱲᱦᱟᱣ ᱦᱚᱪᱚ ᱨᱮᱭᱟᱜ ᱥᱩᱵᱤᱫᱷᱟ, ᱢᱮᱱᱫᱚ ᱚᱝᱜᱚᱱᱵᱟᱲᱤ ᱠᱷᱚᱱ ᱜᱮ ᱚᱞᱚᱜ ᱯᱟᱲᱦᱟᱣ ᱨᱮᱭᱟᱜ ᱥᱩᱵᱤᱫᱷᱟ ᱠᱚ ᱮᱦᱚᱵ ᱦᱚᱪᱚ ᱠᱚ ᱨᱮᱭᱟᱜ ᱠᱟᱛᱷᱟ᱾ ᱢᱮᱱᱠᱷᱟᱱ ᱱᱤᱛ ᱫᱷᱟᱹᱨᱤᱡ ᱛᱮ ᱱᱚᱣᱟ ᱴᱚᱞᱟ ᱨᱮ ᱚᱝᱜᱚᱱᱵᱟᱲᱤ ᱦᱚᱸ ᱵᱟᱹᱱᱩᱜᱼᱟ, ᱪᱮ ᱥᱠᱩᱞ ᱦᱚᱸ ᱵᱟᱹᱱᱩᱜᱼᱟ᱾ ᱪᱮᱫ ᱞᱮᱠᱟ ᱱᱚᱣᱟ ᱴᱚᱞᱟ ᱨᱮᱱ ᱜᱤᱫᱽᱨᱟᱹ ᱠᱚ ᱚᱠᱟ ᱞᱮᱠᱟ ᱠᱚ ᱚᱞᱚᱜ ᱯᱟᱲᱦᱟᱣ ᱪᱮᱫ ᱢᱮᱱᱟᱜᱼᱟ, ᱪᱮ ᱚᱞ ᱯᱟᱲᱦᱟᱣ ᱜᱮ ᱵᱟᱠᱚ ᱚᱞᱚᱜ ᱯᱟᱲᱦᱟᱜ ᱠᱟᱱᱟ, ᱱᱚᱝᱠᱟ ᱜᱮᱠᱚ ᱮᱱᱮᱡ ᱡᱚᱝ ᱛᱮᱜᱮ ᱠᱚ ᱥᱮᱸᱫᱽᱨᱟ ᱠᱚ ᱪᱮ ᱤᱭᱟᱹ ᱠᱚᱛᱮ ᱠᱚ ᱛᱟᱦᱮᱱ ᱠᱟᱱᱟ ᱜᱚᱴᱟ? ᱱᱚᱰᱮ ᱫᱚ ᱩᱱᱠᱩ ᱡᱟᱦᱟᱸᱭ ᱧᱮᱞᱮᱫ ᱠᱚᱣᱟ ᱵᱮᱱ ᱠᱟᱹᱴᱤᱡ ᱠᱟᱹᱴᱤᱡ ᱜᱤᱫᱽᱨᱟᱹ ᱠᱚ, ᱱᱚᱰᱮ ᱫᱚ ᱚᱠᱟ ᱚᱝᱜᱚᱱᱵᱟᱲᱤ ᱡᱮᱦᱮᱛᱩ ᱵᱟᱹᱱᱩᱜ ᱠᱷᱟᱹᱛᱤᱨ ᱱᱩᱠᱩ ᱫᱚ ᱚᱠᱟ ᱥᱠᱩᱞ ᱨᱮ ᱪᱮ ᱚᱝᱜᱚᱱᱵᱟᱲᱤ ᱨᱮ ᱟᱰᱢᱤᱥᱚᱱ ᱜᱮ ᱵᱟᱹᱱᱩᱜ ᱠᱚᱣᱟ᱾ ᱱᱩᱠᱩ ᱫᱚ ᱦᱩᱰᱤᱧ ᱠᱷᱚᱱᱟᱜ ᱠᱩᱞᱦᱤ ᱫᱷᱩᱲᱤ ᱨᱮᱠᱚ ᱮᱱᱮᱡ ᱡᱚᱝ ᱠᱟᱱᱟ᱾ ᱟᱨ ᱠᱤᱪᱷᱩ ᱠᱚ ᱥᱮᱬᱟᱭᱮᱱ ᱠᱷᱟᱱ ᱱᱚᱣᱟ ᱥᱩᱨ ᱠᱚᱨᱮ ᱡᱟᱦᱟᱸ ᱵᱤᱨ ᱵᱩᱨᱩ ᱢᱮᱱᱟᱜᱼᱟ, ᱥᱮᱸᱫᱽᱨᱟ ᱠᱚ ᱪᱟᱞᱟᱜ ᱠᱟᱱᱟ᱾ ᱟᱨ ᱛᱤᱱᱟᱹᱜ ᱜᱟᱱ ᱜᱤᱫᱽᱨᱟᱹ ᱪᱚ ᱩᱱᱠᱩ ᱡᱟᱦᱟᱸᱭ ᱱᱚᱣᱟ ᱠᱷᱚᱱᱟᱜ 3 ᱠᱤᱞᱳᱢᱤᱴᱟᱨ ᱥᱟᱺᱜᱤᱧ ᱨᱮ ᱡᱟᱦᱟᱸ ᱯᱚᱱᱟᱥᱤ ᱟᱹᱛᱩ ᱢᱮᱱᱟᱜᱼᱟ, ᱚᱸᱰᱮ ᱥᱠᱩᱞ ᱢᱮᱱᱟᱜᱼᱟ, ᱚᱸᱰᱮ ᱜᱮ ᱩᱱᱠᱩ ᱢᱟᱨᱟᱝ ᱢᱟᱨᱟᱝ ᱜᱤᱫᱽᱨᱟᱹ ᱠᱚ ᱪᱟᱞᱟᱜ ᱠᱟᱱᱟ ᱥᱠᱩᱞ, ᱟᱨ ᱠᱟᱹᱴᱤᱡ ᱜᱤᱫᱽᱨᱟᱹ ᱫᱚ ᱵᱟᱠᱚ ᱚᱞᱚᱜ ᱠᱟᱱᱟ᱾ ᱩᱱᱠᱩ ᱫᱚ ᱚᱞᱚᱜ ᱨᱮᱱᱟᱜ ᱚ ᱚᱠᱠᱷᱚᱨ ᱦᱚᱸ ᱟᱹᱣᱨᱤ ᱠᱚ ᱪᱮᱫᱟ, ᱪᱮ ᱱᱤᱡᱚ ᱵᱷᱟᱥᱟ ᱢᱟ ᱪᱷᱟᱲᱚ, ᱩᱲᱤᱭᱟ ᱚᱠᱠᱷᱚᱨ ᱦᱚᱸ ᱟᱹᱣᱨᱤ ᱠᱚ ᱪᱮᱫᱟ ᱢᱤᱫᱴᱟᱝ ᱦᱚᱸ᱾ ᱱᱚᱰᱮ ᱥᱠᱩᱞ ᱜᱮ ᱥᱩᱵᱤᱫᱷᱟ ᱵᱟᱹᱪᱩᱜ ᱟᱹᱱᱤᱡ ᱚᱱᱟ ᱨᱮᱱᱟᱜ᱾ ᱚᱝᱜᱚᱱᱵᱟᱲᱤ ᱵᱟᱹᱱᱩᱜ ᱠᱷᱟᱱ ᱯᱩᱥᱴᱤᱡᱩᱠᱛᱚ ᱠᱷᱟᱫᱽᱭᱚ ᱦᱚᱸᱠᱚ ᱵᱟᱠᱚ ᱡᱚᱢᱮᱜᱼᱟ᱾ ᱥᱚᱨᱠᱟᱨ ᱯᱟᱦᱴᱟ ᱠᱷᱚᱱ ᱯᱨᱚᱛᱮᱠ ᱯᱚᱲᱟ ᱜᱨᱟᱢᱚ ᱨᱮ ᱢᱤᱢᱤᱫᱴᱟᱝ ᱯᱚᱲᱟ ᱨᱮ ᱠᱷᱩᱞᱟᱹᱭᱮᱜᱼᱟᱭ ᱡᱮ ᱢᱤᱫᱴᱟᱝ ᱚᱸᱰᱮ ᱨᱳᱥᱮᱭᱟᱭ ᱫᱚᱦᱚᱭᱟ ᱟᱨ ᱡᱟᱦᱟᱸ ᱛᱤᱱᱟᱹᱜ ᱚᱝᱜᱚᱱᱵᱟᱲᱤ ᱨᱮ ᱥᱩᱵᱤᱫᱷᱟ ᱨᱮ ᱧᱟᱢᱚᱜ ᱠᱟᱱᱟ, ᱚᱱᱟ ᱥᱩᱵᱤᱫᱷᱟ ᱚᱸᱰᱮ ᱟᱠᱚ ᱠᱚ ᱤᱥᱤᱱ ᱵᱟᱥᱟᱝ ᱠᱟᱛᱮ ᱡᱚᱢ ᱧᱩ ᱠᱟᱛᱮ ᱮᱢᱟ ᱠᱚᱣᱟ᱾ ᱟᱨ ᱤᱱᱟᱹᱜ ᱜᱷᱟᱹᱲᱤᱡ ᱠᱤᱪᱷᱩ ᱚᱞᱚᱜ ᱯᱟᱲᱦᱟᱣ ᱦᱚᱸᱭ ᱞᱟᱹᱭ ᱟᱠᱚᱣᱟ᱾ ᱚᱱᱟ ᱦᱚᱸ ᱵᱟᱹᱱᱩᱜᱼᱟ ᱱᱚᱰᱮ᱾ ᱱᱚᱰᱮ ᱚᱱᱟ ᱥᱩᱵᱤᱫᱷᱟ ᱦᱚᱸ ᱵᱟᱹᱪᱩᱜ ᱟᱹᱱᱤᱡ᱾ ᱚᱱᱠᱟ ᱡᱟᱦᱟᱸ ᱯᱚᱱᱟᱥᱤ ᱟᱹᱛᱩ ᱨᱮ ᱢᱮᱱᱟᱜᱼᱟ, ᱚᱸᱰᱮ ᱠᱷᱚᱱ ᱦᱚᱸ ᱚᱱᱟ ᱟᱹᱜᱩ ᱦᱚᱸ ᱵᱟᱠᱚ ᱟᱹᱜᱩ ᱦᱚᱴᱚ ᱠᱟᱜ ᱠᱟᱱᱟ, ᱪᱮ ᱱᱚᱰᱮᱱ ᱠᱚᱦᱚᱸ ᱚᱱᱠᱟ ᱦᱚᱦᱚ ᱤᱫᱤ ᱠᱟᱛᱮ ᱪᱮ ᱞᱟᱹᱭ ᱦᱚᱸ ᱵᱟᱠᱚ ᱞᱟᱹᱭ ᱟᱠᱚ ᱠᱟᱱᱟ᱾ ᱚᱱᱟ ᱥᱩᱵᱤᱫᱷᱟ ᱠᱷᱚᱱ ᱫᱚ ᱯᱩᱨᱟᱹ ᱵᱚᱧᱪᱤᱛ ᱠᱟᱛᱮ ᱢᱮᱱᱟᱜ ᱟᱠᱟᱫ ᱞᱮᱭᱟ᱾ ᱱᱚᱝᱠᱟ ᱪᱟᱸᱫᱳ ᱨᱮ ᱚᱸᱰᱟ ᱠᱚ, ᱪᱷᱩᱛᱩᱣᱟᱹ ᱠᱚ, ᱮᱢᱟᱱ ᱠᱚ, ᱚᱱᱟ ᱦᱚᱸ ᱪᱮᱫ ᱦᱚᱸ ᱵᱟᱹᱱᱩᱜᱼᱟ? ᱵᱟᱹᱪᱩᱜ ᱟᱹᱱᱤᱡ᱾ ᱚᱱᱟ ᱨᱮᱱᱟᱜ ᱥᱩᱵᱤᱫᱷᱟ ᱫᱚ ᱴᱳᱴᱟᱞ ᱜᱮ ᱵᱟᱹᱪᱩᱜ ᱟᱹᱱᱤᱡ᱾ ᱪᱮᱫ ᱮᱢ ᱢᱮᱛᱟᱭᱟ ᱛᱮᱦᱮᱧ ᱟᱯᱮ ᱜᱟᱛᱟᱠ ᱨᱤᱱᱤᱡ ᱜᱮ ᱢᱩᱠᱷᱭᱚᱢᱚᱱᱛᱨᱤ ᱢᱮᱱᱟᱭᱟ, ᱢᱳᱦᱚᱱ ᱪᱚᱨᱚᱬ ᱢᱟᱹᱡᱷᱤ? ᱩᱱᱤ ᱪᱟᱦᱟᱣ ᱞᱮᱠᱷᱟᱱ ᱫᱚ ᱢᱤᱫ ᱫᱤᱱ ᱨᱮ ᱱᱚᱣᱟ ᱥᱚᱱᱟ ᱠᱟᱪᱟ ᱟᱹᱛᱩ ᱥᱚᱱᱟ ᱞᱮᱠᱟ ᱠᱚ ᱵᱮᱱᱟᱣ ᱜᱚᱫ ᱠᱟᱜᱼᱟ᱾ ᱡᱮᱢᱚᱱ ᱟᱡᱟᱜ ᱯᱷᱳᱱ ᱠᱚᱞ ᱵᱟᱭ ᱨᱤᱥᱤᱵᱷ ᱞᱮᱜᱼᱟ ᱪᱮ ᱵᱟᱝ ᱮ ᱨᱚᱯᱚᱲ ᱞᱮᱱ ᱠᱷᱟᱹᱛᱤᱨ ᱢᱤᱫᱴᱟᱝ ᱯᱷᱟᱭᱟᱨᱢᱮᱱ ᱮ ᱥᱚᱥᱯᱮᱱᱰ ᱫᱟᱲᱮᱭᱟᱫᱮᱭᱟ᱾ ᱱᱚᱣᱟ ᱴᱚᱴᱷᱟ ᱨᱮᱭᱟᱜ ᱪᱮ ᱱᱚᱣᱟ ᱵᱷᱤᱰᱤᱭᱳ ᱧᱮᱞ ᱛᱟᱭᱚᱢ ᱡᱩᱫᱤ ᱢᱤᱫᱴᱟᱝ ᱠᱚᱞᱮᱠᱴᱚᱨ ᱮ ᱯᱷᱳᱱ ᱟᱫᱮ ᱠᱷᱟᱱ ᱢᱤᱫᱴᱟᱝ ᱯᱷᱳᱱ ᱠᱚᱞ ᱛᱮᱜᱮ ᱱᱚᱣᱟ ᱥᱚᱱᱟ ᱠᱚᱪᱟ ᱟᱹᱛᱩ ᱥᱚᱱᱟ ᱟᱹᱛᱩ ᱵᱮᱱᱟᱜᱼᱟ᱾ ᱪᱮᱫ ᱮᱢ ᱢᱮᱛᱟᱭᱟ ᱩᱱᱤ ᱢᱩᱠᱷᱭᱚᱢᱚᱱᱛᱨᱤ ᱜᱮ? ᱱᱤᱥᱪᱤᱛᱚ ᱱᱚᱣᱟ ᱢᱟ ᱟᱹᱰᱤ ᱥᱟᱹᱨᱤ ᱠᱟᱛᱷᱟ ᱠᱟᱱ ᱜᱮᱭᱟ᱾ ᱤᱧ ᱱᱚᱣᱟ ᱢᱩᱠᱷᱭᱚᱢᱚᱱᱛᱨᱤ ᱱᱚᱣᱟ ᱜᱤᱧ ᱢᱮᱛᱟᱭᱟ, ᱡᱮᱢᱛᱤ ᱞᱚᱜᱚᱱ ᱠᱷᱚᱱ ᱞᱚᱜᱚᱱ, ᱛᱤᱱᱟᱹᱜ ᱞᱚᱜᱚᱱᱮ ᱫᱟᱲᱮᱭᱟᱜ ᱠᱟᱱᱟ, ᱟᱡᱨᱮᱱ ᱚᱫᱷᱤᱠᱟᱨ ᱯᱷᱳᱱ ᱠᱟᱛᱮᱱ ᱜᱟᱯᱟ ᱢᱮᱭᱟᱝ ᱵᱷᱤᱛᱨᱤ ᱨᱮᱜᱮ ᱱᱚᱣᱟ ᱴᱚᱞᱟ ᱦᱮᱡ ᱠᱟᱛᱮᱱ ᱡᱮᱢᱛᱤ ᱱᱚᱣᱟ ᱡᱟᱦᱟᱱᱟᱜ ᱢᱚᱲᱤ ᱠᱚ ᱥᱩᱵᱤᱫᱷᱟ ᱠᱷᱚᱱᱟᱜ ᱡᱟᱦᱟᱸ ᱵᱚᱧᱪᱤᱛ ᱠᱟᱛᱮᱱ ᱢᱮᱱᱟᱜ ᱞᱮᱭᱟ ᱱᱚᱣᱟ ᱟᱹᱛᱩ ᱦᱚᱲ, ᱚᱱᱟ ᱛᱩᱨᱚᱱᱛᱚ ᱪᱮᱫ ᱞᱮᱠᱟᱨᱮ ᱵᱮᱱᱟᱣ ᱫᱟᱲᱮᱭᱟᱜᱼᱟᱭ, ᱥᱩᱵᱤᱫᱷᱟᱭ ᱫᱟᱲᱮᱭᱟᱞᱮ, ᱚᱱᱟᱭ ᱠᱚᱨᱟᱣ ᱢᱟ᱾ ᱟᱸᱡᱚᱢᱮᱫ ᱛᱟᱦᱮᱸᱫ ᱯᱮ ᱯᱨᱚᱛᱤᱠᱨᱤᱭᱟ, ᱱᱚᱣᱟ ᱥᱚᱱᱟᱠᱚᱪᱟ ᱟᱹᱛᱩ ᱡᱩᱫᱤ ᱢᱩᱠᱷᱭᱚᱢᱚᱱᱛᱨᱤ ᱪᱟᱦᱟᱣᱟᱭ ᱢᱤᱫ ᱫᱤᱱ ᱨᱮᱜᱮ ᱥᱚᱱᱟᱭ ᱟᱹᱛᱩᱭ ᱵᱮᱱᱟᱣ ᱫᱟᱲᱮᱭᱟᱜᱼᱟ, ᱢᱮᱱᱠᱷᱟᱱ ᱱᱤᱛ ᱫᱷᱟᱹᱨᱤᱡ ᱛᱮ ᱟᱡ ᱟᱡᱟᱜ ᱴᱚᱴᱷᱟ ᱨᱤᱱ, ᱟᱡᱟᱜ ᱡᱮᱞᱟ ᱨᱤᱱ ᱪᱮ ᱟᱡᱟᱜ ᱜᱟᱛᱟᱠ ᱨᱤᱱ ᱦᱚᱲ ᱚᱠᱟ ᱞᱮᱠᱟ ᱨᱮᱠᱚ ᱱᱟᱯᱟᱭ ᱨᱮᱠᱚ ᱛᱟᱦᱮᱱᱟ, ᱱᱤᱨᱟᱹᱭ ᱨᱮᱠᱚ ᱛᱟᱦᱮᱱᱟ, ᱚᱱᱟ ᱵᱟᱝ ᱠᱟᱛᱮᱫ ᱟᱡ ᱫᱚ ᱠᱚᱨᱯᱳᱨᱮᱴ ᱠᱚ ᱚᱠᱟ ᱞᱮᱠᱟᱨᱮ ᱟᱡᱟᱜ ᱡᱮᱞᱟ ᱨᱮ ᱪᱮ ᱩᱲᱤᱥᱥᱟ ᱨᱮ ᱦᱟᱥᱟᱭ ᱟᱹᱠᱷᱨᱤᱧ ᱟᱠᱚᱛᱮ ᱚᱸᱰᱮ ᱚᱠᱟ ᱞᱮᱠᱟᱨᱮ ᱞᱚᱜᱚᱱ ᱛᱮ ᱞᱚᱜᱚᱱ ᱫᱷᱟᱨᱟ ᱯᱷᱮᱠᱴᱨᱤ ᱵᱮᱱᱟᱣ ᱠᱟᱛᱮᱫ ᱟᱡᱟᱜ ᱯᱚᱠᱮᱴ ᱛᱮ ᱚᱠᱟ ᱞᱮᱠᱟᱛᱮ ᱟᱡᱟᱜ ᱚᱱᱟ ᱡᱟᱦᱟᱸ ᱵᱷᱟᱜᱽ ᱢᱮᱱᱟᱜᱼᱟ ᱚᱱᱟ ᱥᱮᱴᱮᱨᱚᱜᱼᱟ, ᱚᱱᱟ ᱪᱷᱩᱴᱟᱹᱣ ᱨᱮᱜᱮ ᱢᱮᱱᱟᱭᱟ᱾ ᱤᱠᱷᱟᱹᱱ ᱟᱡᱟᱜ ᱜᱟᱛᱟᱠ ᱨᱤᱱ ᱦᱚᱲ ᱱᱚᱛᱮ ᱧᱤᱫᱟᱹ ᱧᱩᱛ ᱨᱮᱠᱚ ᱛᱟᱦᱮᱱ ᱠᱟᱱᱟ, ᱵᱟᱝ ᱧᱩ ᱫᱟᱜ ᱠᱚ ᱧᱩᱭᱮᱫᱼᱟ, ᱟᱨ ᱮᱢᱟᱱ ᱛᱮᱢᱟᱱᱟᱜ ᱡᱟᱦᱟᱸ ᱚᱥᱩᱵᱤᱫᱷᱟ ᱧᱮᱞ ᱞᱮᱠᱷᱟᱱ ᱱᱚᱣᱟ ᱴᱚᱞᱟ ᱚᱠᱚᱭ ᱦᱤᱡᱩᱜᱼᱟ ᱩᱱᱤ ᱜᱮ ᱧᱮᱞ ᱫᱟᱲᱮᱭᱟᱜᱼᱟ᱾